ᱨᱮᱢᱟ ᱫᱮᱡ ᱦᱩᱭ ᱠᱟᱱᱟᱞᱮ, ᱟᱨ ᱵᱤᱴᱤ ᱧᱮᱞ ᱛᱟᱵᱚᱱ ᱯᱮ ᱪᱮᱠᱟ ᱠᱷᱮᱞᱮᱜᱼᱟᱭ᱾ ᱱᱚᱝᱠᱟ ᱢᱟ ᱵᱟᱭ ᱪᱟᱞᱟᱜ ᱜᱮᱭᱟ, ᱯᱟᱨᱥ ᱧᱮᱞ ᱟᱠᱟᱭ ᱟᱨ ᱪᱟᱞᱟᱣ ᱠᱟᱱᱟᱭ᱾ ᱢᱟᱱᱮ ᱯᱟᱨᱥ ᱨᱮ ᱯᱩᱭᱥᱟᱹ ᱛᱟᱦᱮᱱ ᱜᱮ ᱵᱟᱰᱟᱭ ᱜᱮᱭᱟᱭ᱾ ᱪᱮᱫ ᱪᱤᱠᱟᱹ ᱞᱮᱭᱟᱢ ᱠᱟᱹᱴᱤᱡ ᱞᱟᱹᱭ ᱢᱮ᱾ ᱦᱮᱸ? ᱪᱮᱫ ᱪᱤᱠᱟᱹ ᱞᱮᱭᱟᱢ? ᱴᱤᱠᱚᱴ ᱜᱮᱫᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱱᱟᱣᱟ ᱢᱤᱫᱴᱟᱝ ᱵᱞᱚᱜ ᱛᱮ᱾ ᱟᱨ ᱛᱮᱦᱮᱧ ᱨᱩᱣᱟᱹᱲ ᱯᱟᱞᱟ, ᱚᱠᱚᱭ ᱞᱟᱦᱟ ᱠᱚ ᱵᱞᱚᱜ ᱧᱮᱞ ᱟᱠᱟᱫ ᱯᱮ ᱵᱟᱰᱟᱭ ᱜᱮᱭᱟ ᱯᱮ, ᱟᱞᱮ ᱢᱮᱱᱟᱜ ᱞᱮᱭᱟ ᱯᱩᱨᱤ ᱨᱮ᱾ ᱟᱨ ᱛᱮᱦᱮᱧ ᱯᱩᱨᱤ ᱨᱮ ᱞᱟᱥᱴ ᱰᱮ, ᱱᱚᱜᱼᱚᱭ ᱱᱤᱛᱚᱜ ᱨᱩᱣᱟᱹᱲ ᱠᱟᱱᱟᱞᱮ᱾ ᱯᱩᱨᱟᱹ ᱵᱮᱜᱽ ᱯᱷᱮᱜᱽ ᱠᱚ ᱯᱮᱠ ᱦᱩᱭ ᱪᱟᱵᱟ ᱟᱠᱟᱱᱟ, ᱦᱟᱱᱛᱮ ᱨᱮ ᱦᱚᱸ ᱢᱟᱹᱭ ᱨᱮᱰᱤᱜ ᱠᱟᱱᱟᱭ᱾ ᱟᱨ ᱥᱟᱶᱛᱮ ᱡᱷᱚᱛᱚ ᱨᱮᱰᱤ ᱠᱟᱛᱮ ᱜᱮ ᱫᱩᱲᱩᱵ ᱟᱠᱟᱱᱟ ᱠᱚ, ᱢᱟ ᱦᱚᱸ ᱨᱮᱰᱤ᱾ ᱟᱨ ᱱᱚᱭ ᱥᱟᱹᱜᱩᱱ ᱥᱮᱛᱟᱜ ᱟᱹᱞᱤᱧ ᱵᱟᱪᱪᱟ ᱠᱚᱧ᱾ ᱢᱟᱢᱟ᱾ ᱦᱟᱭ, ᱴᱮ, ᱴᱮ, ᱴᱮ᱾ ᱵᱟᱝ ᱪᱟᱞᱟᱜ ᱥᱟᱱᱟᱭᱮᱫ ᱢᱮᱭᱟ? ᱵᱟᱝ᱾ ᱱᱚ, ᱵᱟᱥ᱾ ᱠᱷᱟᱹᱞᱤ ᱵᱚᱫᱢᱟᱥᱤ, ᱵᱚᱫᱢᱟᱥᱤ᱾ ᱛᱚ ᱱᱚᱜᱼᱚᱭ ᱧᱮᱞ ᱛᱟᱵᱚᱱ ᱯᱮ, ᱯᱩᱨᱟᱹ ᱞᱟᱜᱮᱡᱽ ᱠᱚ ᱯᱮᱠᱤᱝ ᱦᱩᱭ ᱪᱟᱵᱟ ᱟᱠᱟᱱᱟ᱾ ᱟᱨ ᱧᱮᱞ ᱞᱮᱭᱟ ᱯᱮ, ᱟᱞᱮᱭᱟᱜ ᱢᱟ ᱵᱟᱨᱭᱟ ᱨᱩᱢ ᱛᱟᱦᱮᱸ ᱞᱮᱱᱟ, ᱵᱟᱨᱭᱟ ᱨᱩᱢ ᱦᱟᱛᱟᱣ ᱞᱮᱭᱟ ᱞᱮ᱾ ᱛᱚ ᱢᱤᱫᱴᱮᱱ ᱨᱩᱢ ᱫᱚ ᱚᱞᱨᱮᱰᱤ ᱟᱲᱟᱜ ᱦᱩᱭ ᱠᱟᱱᱟ, ᱟᱨ ᱢᱤᱫᱴᱮᱱ ᱨᱩᱢ ᱨᱮ ᱡᱷᱚᱛᱚ ᱞᱟᱜᱮᱡᱽ ᱠᱚ ᱠᱟᱛᱮ ᱫᱚᱦᱚ ᱦᱩᱭ ᱠᱟᱱᱟ᱾ ᱱᱤᱛᱚᱜ ᱜᱮ ᱩᱰᱩᱠᱚᱜᱼᱟ ᱞᱮ ᱱᱟᱦᱟᱜ᱾ ᱛᱚ ᱪᱚᱞᱚ, ᱱᱤᱛᱚᱜ ᱠᱷᱚᱱ ᱢᱩᱪᱟᱹᱫ ᱫᱷᱟᱹᱵᱤᱡ ᱠᱚᱱᱴᱤᱱᱤᱭᱩ ᱵᱞᱚᱜ ᱴᱟ ᱧᱮᱞ ᱛᱟᱵᱚᱱ ᱯᱮ᱾ ᱟᱨ ᱡᱷᱚᱛᱚ ᱦᱚᱲ ᱛᱮᱦᱮᱧ ᱫᱚ ᱵᱟᱥᱟᱜ ᱟᱠᱚ ᱱᱟᱦᱟᱜ ᱟᱹᱞᱤᱧ ᱴᱷᱮᱱ, ᱢᱟᱱᱮ ᱵᱟᱞᱮᱥᱚᱨ ᱜᱮ ᱡᱷᱚᱛᱚ ᱦᱚᱲ ᱢᱟᱱᱮ ᱟᱬᱜᱚᱱᱟᱞᱮ ᱱᱟᱦᱟᱜ, ᱛᱟᱨᱯᱚᱨᱮ ᱱᱩᱠᱩ ᱫᱚ ᱜᱟᱯᱟ ᱪᱟᱞᱟᱜ ᱟᱠᱚ ᱠᱳᱞᱠᱟᱛᱟ᱾ ᱛᱚ ᱴᱷᱤᱠ ᱜᱮᱭᱟ, ᱱᱤᱛᱚᱜ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱥᱮᱞᱤᱝ ᱵᱮᱥ ᱜᱮ ᱵᱩᱡᱷᱟᱹᱜᱼᱟ ᱯᱮ᱾ ᱛᱚ ᱪᱚᱞᱚ᱾ ᱩᱱᱤ ᱢᱟ ᱠᱷᱟᱹᱞᱤ ᱯᱷᱳᱱ ᱜᱷᱟᱱᱴᱟᱭᱟ ᱡᱚᱢ ᱡᱚᱠᱷᱟ᱾ ᱟᱨ ᱩᱱᱠᱤᱱ ᱵᱟᱨ ᱦᱚᱲᱟᱜ ᱫᱚ ᱡᱚᱢᱟᱜ ᱦᱮᱡ ᱥᱮᱴᱮᱨ ᱟᱠᱟᱱᱟ᱾ ᱦᱳᱭ᱾ ᱟᱹᱞᱤᱧᱟᱜ ᱫᱚ ᱟᱹᱣᱨᱤ ᱦᱤᱡᱩᱜᱼᱟ᱾ ᱩᱱᱠᱤᱱ ᱫᱚ ᱥᱤᱢᱯᱩᱞ, ᱥᱚᱫᱟᱲᱮ ᱯᱩᱨᱤ᱾ ᱥᱤᱢᱯᱩᱞ, ᱠᱷᱟᱹᱞᱤ ᱯᱩᱨᱤ ᱟᱨ ᱥᱚᱵᱽᱡᱤ᱾ ᱤᱧ ᱫᱚ ᱯᱩᱨᱤ ᱟᱨ ᱥᱟᱶᱛᱮ ᱵᱚᱲᱟ, ᱟᱨ ᱱᱩᱭ ᱫᱚ ᱯᱩᱨᱤ ᱟᱨ ᱤᱰᱞᱤ᱾ ᱩᱯᱢᱟ ᱯᱞᱟᱱ ᱛᱟᱦᱮᱸ ᱞᱮᱱᱟ, ᱠᱤᱱᱛᱩ ᱩᱯᱢᱟ ᱵᱟᱠᱚ ᱵᱮᱱᱟᱣ ᱟᱨ ᱥᱴᱮᱥᱚᱱ ᱨᱮ ᱦᱮᱡ ᱩᱛᱟᱹᱨ ᱟᱠᱟᱱᱟᱞᱮ ᱱᱟ, ᱡᱚᱢ ᱵᱟᱲᱟ ᱠᱟᱛᱮ ᱱᱤᱛᱚᱜ ᱥᱴᱮᱥᱚᱱ ᱯᱩᱨᱟᱹᱯᱩᱨᱤ, ᱢᱟᱱᱮ ᱵᱷᱤᱛᱤᱨ ᱨᱮ ᱯᱩᱨᱟᱹ ᱵᱚᱞᱚ ᱩᱛᱟᱹᱨᱚᱜᱼᱟ ᱞᱮ᱾ ᱦᱮᱸ, ᱦᱮᱸ, ᱱᱮᱭ ᱡᱤᱵᱚ, ᱱᱮᱭ ᱡᱤᱵᱚ, ᱴᱷᱤᱠ ᱟᱪᱷᱮ᱾ ᱵᱟᱥ, ᱟᱹᱞᱤᱧᱟᱜ ᱦᱚᱸ ᱦᱮᱡ ᱮᱱᱟ, ᱡᱚᱢ ᱞᱮᱜᱮ ᱞᱮ ᱢᱟᱲᱟᱝ᱾ ᱛᱚ ᱱᱤᱛᱚᱜ ᱯᱷᱟᱭᱱᱟᱞᱤ ᱥᱴᱮᱥᱚᱱ ᱛᱮ ᱦᱮᱡ ᱥᱮᱴᱮᱨ ᱟᱠᱟᱱᱟᱞᱮ ᱱᱟᱦᱟᱜ᱾ ᱟᱨ ᱱᱚᱜᱼᱚᱭ ᱡᱷᱚᱛᱚ ᱛᱤᱸᱜᱩ ᱟᱠᱟᱱᱟ ᱠᱚ, ᱡᱷᱚᱛᱚ ᱦᱚᱲ ᱥᱟᱞᱟᱜ ᱱᱤᱛᱚᱜ ᱠᱟᱹᱴᱤᱡ ᱯᱨᱮᱝᱠ ᱠᱚᱨᱟᱭ, ᱢᱮᱛᱟ ᱠᱚᱣᱟᱹᱧ ᱡᱮ ᱴᱤᱠᱤᱴ ᱟᱹᱣᱨᱤ ᱦᱩᱭᱩᱜᱼᱟ᱾ ᱛᱤᱸᱜᱩ ᱛᱤᱸᱜᱩ ᱛᱮ ᱪᱟᱞᱟᱣ ᱦᱩᱭᱩᱜᱼᱟ ᱥᱮ? ᱵᱚᱜᱤ ᱫᱚ? ᱵᱟᱝ ᱵᱟᱲᱟᱭ᱾ ᱛᱤᱸᱜᱩ ᱛᱤᱸᱜᱩ ᱛᱮ ᱪᱟᱞᱟᱣ ᱦᱩᱭᱩᱜᱼᱟ, ᱥᱤᱴ ᱢᱟ ᱵᱟᱝ ᱧᱟᱢ ᱟᱠᱟᱱᱟ ᱥᱮ᱾ ᱤᱧ ᱫᱚ ᱛᱤᱸᱜᱩ ᱛᱤᱸᱜᱩᱧ ᱪᱟᱞᱟᱜᱼᱟ᱾ ᱛᱤᱸᱜᱩ ᱛᱤᱸᱜᱩ ᱛᱮ ᱪᱟᱞᱟᱣ ᱦᱩᱭᱩᱜᱼᱟ, ᱵᱟᱯᱤ ᱫᱟᱲᱮᱭᱟᱜ ᱟᱢ ᱛᱚ? ᱵᱟᱯᱤ ᱫᱚ ᱞᱟᱹᱭᱟ ᱪᱚᱞᱚ ᱥᱮ, ᱢᱟ ᱵᱚᱛᱚᱨ ᱩᱛᱟᱹᱨ ᱮᱱᱟᱭ᱾ ᱪᱚᱞᱚ, ᱪᱚᱞᱚ᱾ ᱦᱮᱸ, ᱟᱢ ᱵᱟᱵᱟ ᱵᱷᱮᱡᱟᱭᱮᱱᱟ ᱯᱚᱨᱮ ᱴᱨᱮᱱ᱾ ᱪᱚᱞᱚ, ᱛᱮᱦᱮᱧ ᱟᱯᱮ ᱥᱟᱶᱛᱮ ᱥᱮᱭᱟᱨ ᱯᱮᱭᱟᱹᱧ ᱢᱤᱫᱴᱟᱝ ᱟᱹᱰᱤ ᱱᱟᱯᱟᱭ ᱡᱚᱢᱟᱜ ᱡᱤᱱᱤᱥ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱱᱚᱣᱟ 100% ᱰᱩᱨᱟᱢ ᱦᱩᱭᱤᱴ ᱛᱮ ᱵᱮᱱᱟᱣ ᱟᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ᱾ ᱱᱚᱣᱟ ᱨᱮ ᱟᱹᱰᱤ ᱜᱟᱱ ᱯᱨᱳᱴᱤᱱ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱟᱨᱮᱱᱴ ᱯᱷᱮᱴ᱾ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱠᱩᱥᱤᱜ ᱠᱟᱱᱟ ᱯᱮ, ᱛᱚ ᱟᱹᱞᱤᱧᱟᱜ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱦᱟᱛᱟᱣ ᱫᱟᱲᱮᱭᱟᱜᱼᱟ ᱯᱮ᱾ ᱴᱨᱮᱱ ᱨᱮᱢᱟ ᱫᱮᱡ ᱦᱩᱭ ᱠᱟᱱᱟᱞᱮ, ᱟᱨ ᱵᱤᱴᱤ ᱧᱮᱞ ᱛᱟᱵᱚᱱ ᱯᱮ ᱪᱮᱠᱟ ᱠᱷᱮᱞᱮᱜᱼᱟᱭ᱾ ᱱᱚᱝᱠᱟ ᱢᱟ ᱵᱟᱭ ᱪᱟᱞᱟᱜ ᱜᱮᱭᱟ, ᱯᱟᱨᱥ ᱧᱮᱞ ᱟᱠᱟᱭ ᱟᱨ ᱪᱟᱞᱟᱣ ᱠᱟᱱᱟᱭ᱾ ᱢᱟᱱᱮ ᱯᱟᱨᱥ ᱨᱮ ᱯᱩᱭᱥᱟᱹ ᱛᱟᱦᱮᱱ ᱜᱮ ᱵᱟᱰᱟᱭ ᱜᱮᱭᱟᱭ᱾ ᱪᱟᱞᱟᱣ ᱠᱟᱱᱟᱭ ᱟᱡ ᱫᱟᱫᱩ ᱴᱷᱮᱱ, ᱟᱨ ᱦᱟᱱᱛᱮ ᱨᱮ ᱟᱡ ᱢᱟᱢᱚ ᱥᱟᱞᱟᱜ ᱠᱷᱮᱞ ᱪᱷᱩᱴᱟᱹᱣ ᱠᱟᱱᱟᱭ, ᱟᱨ ᱱᱚᱱᱛᱮ ᱨᱮ ᱥᱳᱱᱟ ᱦᱚᱸ ᱫᱩᱲᱩᱵ ᱟᱠᱟᱱᱟᱭ᱾ ᱪᱮᱫ ᱪᱤᱠᱟᱹ ᱞᱮᱭᱟᱢ ᱠᱟᱹᱴᱤᱡ ᱞᱟᱹᱭ ᱢᱮ᱾ ᱦᱮᱸ? ᱪᱮᱫ ᱪᱤᱠᱟᱹ ᱞᱮᱭᱟᱢ? ᱴᱤᱠᱚᱴ ᱜᱮᱫ᱾ ᱢᱟᱱᱮ, ᱤᱧ ᱛᱚᱛᱠᱟᱞ ᱜᱮᱫ ᱞᱤᱧ ᱴᱤᱠᱚᱴ, ᱱᱚᱜᱼᱚᱭ ᱡᱮ ᱛᱮᱦᱮᱧ ᱪᱟᱞᱟᱜ ᱠᱟᱱᱟᱞᱮ, ᱚᱱᱟ ᱫᱚ ᱦᱚᱞᱟ ᱨᱮ ᱜᱮᱫ ᱞᱤᱧ᱾ ᱟᱫᱚ ᱪᱮᱫ ᱦᱩᱭ ᱟᱠᱟᱱᱟ ᱱᱚᱝᱠᱟ ᱠᱤ, ᱱᱩᱭ ᱫᱚ ᱦᱤᱲᱤᱧ ᱟᱠᱟᱫᱤᱧ᱾ ᱤᱧ ᱫᱚ ᱵᱷᱟᱹᱵᱤ ᱯᱨᱚᱛᱷᱚᱢ ᱴᱤᱠᱚᱴ ᱫᱚ ᱯᱩᱱ ᱦᱚᱲ ᱜᱮᱫ ᱟᱠᱟᱫ ᱞᱮ, ᱟᱨ ᱥᱮᱠᱮᱱᱰ ᱟᱭᱰᱤ ᱠᱷᱚᱱ ᱫᱚ ᱵᱟᱨᱭᱟ ᱴᱤᱠᱚᱴ ᱜᱮᱫ ᱟᱠᱟᱫ ᱞᱮ, ᱛᱩᱨᱩᱭ ᱞᱳᱠ᱾ ᱦᱤᱥᱟᱹᱵ ᱫᱚ ᱦᱤᱥᱟᱹᱵ ᱟᱠᱟᱫ, ᱠᱤᱱᱛᱩ ᱪᱮᱫ ᱠᱟ ᱪᱚ ᱱᱩᱭ ᱵᱟᱫ ᱟᱠᱟᱫᱤᱧᱟ, ᱴᱳᱴᱟᱞᱤ ᱠᱷᱮᱭᱟᱞ ᱜᱮ ᱵᱟᱹᱪᱩᱜ᱾ ᱦᱮᱞᱟ, ᱛᱟᱯᱚᱨᱮ ᱡᱮᱛᱮᱵᱮᱞᱮ ᱴᱨᱮᱱ ᱨᱮ ᱫᱮᱡᱚᱜ ᱠᱟᱱᱟᱞᱮ, ᱱᱩᱠᱩ ᱢᱮᱛᱟᱧ ᱠᱟᱱᱟ ᱠᱚ, "ᱥᱤᱴ ᱩᱠᱩᱨᱤᱡ, ᱥᱤᱴ ᱛᱤᱱᱟᱹᱝ ᱛᱤᱱᱟᱹᱝ?" ᱤᱧ ᱞᱟᱹᱭ ᱠᱮᱫ, "7, 8, 15, 16, 17, ᱭᱟ, ᱯᱟᱸᱪ ᱞᱳᱠ, ᱯᱟᱸᱪ ᱦᱩᱭᱩᱜ ᱠᱟᱱᱟ᱾" ᱛᱚ ᱟᱨ ᱢᱤᱫ ᱦᱚᱲ ᱫᱚ, ᱟᱨ ᱞᱤᱧ ᱧᱮᱞ ᱠᱮᱫ, ᱮ ᱦᱮ, ᱱᱩᱭ ᱫᱚ ᱵᱟᱫ᱾ ᱟᱨ ᱴᱤᱴᱤ ᱦᱮᱡ ᱠᱟᱛᱮ ᱱᱩᱭ ᱫᱚ ᱵᱚᱛᱚᱨᱚᱜ ᱠᱟᱱᱟᱭ, ᱢᱮᱛᱟᱹᱧᱟ, "ᱪᱤᱠᱟᱹᱭᱟᱞᱟᱝ?" ᱡᱟᱭᱦᱳᱠ, ᱡᱮᱱᱟᱨᱮᱞ ᱴᱤᱠᱤᱴ ᱫᱚ ᱢᱮᱱᱟᱜ ᱜᱮ ᱛᱟᱞᱮᱭᱟ, ᱵᱟᱝ? ᱡᱮᱱᱟᱨᱮᱞ ᱴᱤᱠᱤᱴ ᱫᱚ ᱜᱮᱫ ᱟᱹᱜᱩ ᱠᱮᱜᱼᱟ ᱯᱚᱨᱮ ᱛᱮ᱾ ᱡᱮᱱᱟᱨᱮᱞ ᱴᱤᱠᱤᱴ ᱩᱱᱤ ᱟᱞᱮ ᱥᱟᱞᱟᱜ ᱛᱮ ᱪᱟᱞᱟᱣ ᱫᱟᱲᱮᱭᱟᱜᱼᱟᱭ᱾ ᱱᱚᱣᱟ ᱴᱨᱮᱱ ᱨᱮᱫᱚ ᱡᱮᱱᱟᱨᱮᱞ ᱴᱤᱠᱤᱴ ᱜᱮᱫ ᱠᱟᱛᱮ ᱦᱚᱸ ᱪᱟᱞᱟᱣ ᱫᱟᱲᱮᱭᱟᱜᱼᱟᱭ᱾ ᱟᱨ ᱚᱱᱛᱮ ᱨᱮ ᱧᱮᱞ ᱛᱟᱵᱚᱱ ᱯᱮ᱾ ᱱᱚᱝᱠᱟ ᱟᱡ ᱫᱟᱫᱩ ᱴᱷᱮᱱ ᱵᱟᱭ ᱪᱟᱞᱟᱜ ᱜᱮᱭᱟ, ᱯᱚᱨᱥ ᱮᱢᱟ ᱠᱟᱫᱮᱭᱟ ᱠᱚ, ᱵᱟᱰᱟᱭ ᱜᱮᱭᱟ ᱚᱱᱟᱨᱮ ᱢᱟᱞᱟᱢᱟᱞ ᱢᱮᱱᱟᱜᱼᱟ᱾ ᱫᱮ, ᱚᱱᱟ ᱫᱮ, ᱚᱱᱟ ᱫᱮ᱾ ᱟᱢ ᱪᱟ? ᱧᱩ ᱠᱮᱜ ᱱᱩᱭ ᱫᱚ? ᱦᱮᱸ, ᱧᱩᱭ ᱢᱮ᱾ ᱟᱨ ᱢᱤᱫᱴᱮᱡ ᱫᱮ, ᱟᱨ ᱢᱤᱫᱴᱮᱡ ᱫᱮ᱾ ᱱᱩᱭ ᱥᱟᱵᱮ ᱢᱮ ᱛᱟᱦᱞᱮ᱾ ᱛᱚ ᱯᱷᱟᱭᱱᱟᱞᱤ ᱟᱞᱮᱭᱟᱜ ᱴᱨᱮᱱ ᱥᱟᱯᱷᱟᱨ ᱪᱟᱵᱟ᱾ ᱱᱤᱛᱚᱜ ᱵᱟᱞᱮᱥᱚᱨ ᱟᱬᱜᱚ ᱠᱟᱛᱮ ᱢᱤᱫᱴᱟᱝ ᱦᱳᱴᱮᱞ ᱨᱮ ᱵᱚᱞᱚ ᱠᱟᱱᱟᱞᱮ ᱡᱚᱢ ᱞᱟᱹᱜᱤᱫ᱾ ᱟᱨ ᱱᱚᱜᱼᱚᱭ ᱵᱤᱴᱤ ᱧᱮᱞ ᱛᱟᱵᱚᱱ ᱯᱮ, ᱦᱟᱹᱱᱤ ᱵᱩᱞᱩᱝ ᱡᱚᱢᱟᱭ ᱱᱟ, ᱥᱟᱦᱟᱭ ᱯᱮ᱾ ᱵᱚᱫᱢᱟᱥ ᱧᱮᱞᱮ ᱯᱮ, ᱢᱟᱢᱟ᱾ ᱧᱩᱨ ᱠᱮᱫ ᱛᱟᱠᱚᱣᱟᱭ, ᱧᱮᱞᱮᱢ? ᱧᱮᱞ ᱢᱮ ᱪᱤᱠᱟᱹ ᱠᱮᱫᱟᱭ᱾ ᱱᱚᱝᱠᱟ ᱠᱚᱭᱚᱜ ᱠᱟᱫᱮᱭᱟᱢ ᱵᱟᱝ? ᱦᱟᱹᱱᱤ, ᱦᱟᱹᱱᱤ, ᱦᱟᱹᱱᱤ ᱟᱵᱟᱨ ᱜᱷᱟᱱᱴᱟᱭᱟ᱾ ᱥᱟᱦᱟᱭ ᱯᱮ, ᱥᱟᱦᱟᱭ ᱯᱮ, ᱚᱱᱟ ᱠᱚ ᱥᱟᱦᱟᱭ ᱯᱮ᱾ ᱡᱮᱦᱮᱱᱛᱤ ᱯᱩᱨᱤ ᱵᱟᱹᱜᱤ ᱠᱮᱜᱼᱟ ᱞᱮ, ᱧᱮᱞ ᱯᱮ, ᱵᱤᱴᱤ ᱵᱤᱴᱤ ᱯᱟᱯᱤ᱾ ᱱᱩᱭ ᱢᱟ ᱢᱚᱦᱟᱱ ᱯᱟᱯᱤ᱾ ᱟᱨ ᱤᱧ ᱫᱚ ᱵᱷᱚᱠᱛᱚ ᱦᱚᱲ, ᱤᱧ ᱫᱚ ᱥᱟᱫᱟ ᱜᱮ ᱧᱮᱞᱚᱜ ᱠᱟᱱᱟ ᱯᱮ, ᱧᱮᱞᱮᱫᱼᱟ ᱯᱮ ᱥᱟᱫᱟ, ᱠᱷᱟᱹᱞᱤ ᱰᱟᱞ ᱜᱷᱟᱱᱴᱟ᱾ ᱱᱚᱣᱟ ᱫᱚ ᱪᱮᱫ ᱠᱟᱱᱟ? ᱚᱱᱟ ᱫᱚ ᱰᱟᱹᱞᱤ, ᱰᱟᱹᱞᱤ᱾ ᱤᱧ ᱧᱮᱞᱤᱧ ᱠᱟᱱᱟ ᱯᱮ ᱛᱚ᱾ ᱴᱷᱤᱠ ᱜᱮᱭᱟ, ᱠᱟᱹᱴᱤᱡ ᱪᱩᱞᱩᱝ ᱡᱚᱢ ᱞᱮᱜᱮ ᱞᱮ᱾ ᱫᱚᱢᱮ ᱨᱮᱸᱜᱮᱡ ᱟᱠᱟᱫ ᱞᱮᱭᱟ᱾ ᱯᱷᱟᱭᱱᱟᱞᱤ ᱨᱩᱢ ᱛᱮ ᱥᱮᱴᱮᱨ ᱵᱟᱲᱟ ᱠᱟᱛᱮ ᱯᱷᱨᱮᱥ ᱵᱟᱲᱟ ᱦᱩᱭ ᱠᱟᱱᱟᱞᱮ᱾ ᱟᱨ ᱱᱚᱜᱼᱚᱭ ᱱᱚᱰᱮ ᱟᱭᱱᱚᱢ ᱵᱤᱴᱤ ᱠᱷᱮᱞᱮ ᱟᱭ ᱟᱡ ᱠᱟᱹᱠᱤ ᱥᱟᱞᱟᱜ᱾ ᱟᱨ ᱱᱚᱱᱛᱮ ᱨᱮ ᱢᱟ ᱫᱚ ᱜᱤᱛᱤᱡ ᱠᱟᱱᱟᱭ, ᱮᱠᱷᱚᱱ ᱟᱹᱣᱨᱤ ᱯᱷᱨᱮᱥᱚᱜ ᱟᱭ, ᱟᱨ ᱦᱟᱱᱛᱮ ᱨᱮ ᱵᱟᱹᱵᱩ ᱦᱚᱸ ᱟᱹᱣᱨᱤ ᱯᱷᱨᱮᱥᱚᱜ ᱟᱭ᱾ ᱯᱷᱨᱮᱥ ᱦᱩᱭ ᱜᱮ, ᱯᱷᱨᱮᱥ ᱦᱩᱭ ᱜᱮ᱾ ᱮᱭ, ᱮᱭ, ᱮᱭ᱾ ᱟᱡ ᱛᱮᱜᱮ ᱱᱤᱛᱚᱜ ᱤᱭᱟᱹᱜ ᱠᱟᱱᱟ᱾ ᱮᱭ, ᱪᱮᱫ ᱨᱟᱹᱥᱠᱟᱹ ᱵᱩᱡᱷᱟᱹᱜᱼᱟ ᱵᱟᱵᱟ ᱨᱮ᱾ ᱛᱤᱱᱟᱹᱜ ᱨᱟᱹᱥᱠᱟᱹ ᱵᱩᱡᱷᱟᱹᱜᱼᱟ᱾ ᱯᱮᱲᱟ ᱠᱚ ᱦᱮᱡ ᱟᱠᱟᱱ ᱛᱟᱭᱟ, ᱟᱢᱫᱟ ᱵᱷᱚᱨᱟ᱾ ᱟᱢᱫᱟ ᱵᱷᱚᱨᱟ ᱯᱮᱲᱟ ᱠᱚ ᱦᱮᱡ ᱟᱠᱟᱱᱟ, ᱢᱟᱹᱥᱤ ᱦᱮᱡ ᱟᱠᱟᱱᱟ, ᱢᱟᱢᱟ ᱦᱮᱡ ᱟᱠᱟᱱᱟ, ᱫᱟᱫᱩ ᱦᱮᱡ ᱟᱠᱟᱱᱟ᱾ ᱟᱹᱰᱤ ᱨᱟᱹᱥᱠᱟᱹ ᱵᱩᱡᱷᱟᱹᱜᱼᱟ᱾ ᱳ ᱢᱟᱢᱟ, ᱟᱹᱰᱤ ᱨᱟᱹᱥᱠᱟᱹ ᱵᱩᱡᱷᱟᱹᱜᱼᱟ᱾ ᱟᱜᱮ ᱞᱟᱹᱭ ᱢᱮ, ᱨᱟᱹᱥᱠᱟᱹ ᱵᱩᱡᱷᱟᱹᱜᱼᱟ? ᱦᱳᱭ, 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 ᱦᱳᱭ᱾ ᱦᱮᱸ, ᱞᱟᱹᱭ ᱢᱮ, ᱨᱟᱹᱥᱠᱟᱹ ᱵᱩᱡᱷᱟᱹᱜᱼᱟ? ᱞᱟᱹᱭ ᱢᱮ, ᱦᱮᱞᱳ᱾ Hello, hello, hello. ᱤᱱᱟᱹ, ᱤᱱᱟᱹᱜᱮ, ᱤᱱᱟᱹᱜᱮ᱾ ᱛᱚ ᱱᱚᱜᱼᱚᱭ ᱱᱤᱛᱚᱜ ᱜᱮᱫ ᱦᱩᱭᱩᱜ ᱠᱟᱱᱟ ᱱᱟᱦᱟᱜ ᱯᱨᱚᱥᱟᱫ, ᱟᱨ ᱱᱚᱣᱟ ᱫᱚ ᱦᱩᱭᱩᱜ ᱠᱟᱱᱟ ᱯᱩᱨᱤ ᱨᱮᱱᱟᱜ ᱯᱩᱨᱟᱹ ᱯᱨᱚᱥᱟᱫ᱾ ᱱᱚᱣᱟ ᱫᱚ ᱮᱠᱪᱩᱭᱮᱞᱤ ᱚᱠᱚᱭ ᱡᱮ ᱢᱟᱱᱮ ᱵᱟᱢᱲᱮ ᱞᱮᱠᱟᱱᱟᱜ ᱥᱟᱢ ᱞᱮᱜᱼᱟ ᱞᱮ, ᱩᱱᱤᱜᱮ ᱟᱹᱜᱩ ᱦᱚᱴᱚ ᱞᱮᱜᱼᱟᱭ ᱟᱡᱟᱜ ᱯᱨᱚᱥᱟᱫ᱾ ᱛᱚ ᱚᱱᱟ ᱟᱨ ᱱᱚᱣᱟ ᱫᱚ ᱠᱤᱨᱤᱧ ᱠᱟᱛᱮ ᱟᱹᱜᱩ ᱟᱠᱟᱫ ᱞᱮ᱾ ᱱᱚᱣᱟ ᱯᱮᱠᱮᱴ ᱴᱩ ᱯᱮᱠᱮᱴ ᱟᱞᱜᱟ ᱟᱞᱜᱟ ᱯᱮᱠᱮᱴ ᱨᱮ ᱢᱮᱱᱟᱜᱼᱟ᱾ ᱱᱚᱣᱟ ᱮᱠᱴᱟ ᱫᱩᱴᱳ ᱟᱨᱚ ᱢᱮᱱᱟᱜᱼᱟ ᱵᱷᱤᱛᱨᱤ ᱨᱮ ᱵᱟᱝ? ᱟᱨᱚ ᱵᱟᱨᱭᱟ ᱯᱮᱠᱮᱴ ᱵᱷᱤᱛᱨᱤ ᱨᱮ ᱢᱮᱱᱟᱜᱼᱟ᱾ ᱛᱚ ᱪᱚᱞᱚ, ᱱᱚᱣᱟ ᱠᱟᱹᱴᱤᱡ ᱪᱩᱞᱩᱝ ᱞᱟᱛᱟᱨ ᱵᱩᱰᱷᱤ ᱛᱟᱠᱚ ᱮᱢ ᱦᱚᱴᱚ ᱞᱮᱜᱮ ᱠᱚᱧ, ᱛᱟᱨᱯᱚᱨᱮ ᱨᱚᱥᱟᱭ ᱠᱚ ᱠᱚᱨᱟᱣ ᱦᱩᱭᱩᱜᱼᱟ, ᱪᱚᱸᱫᱟ ᱵᱟᱥᱟᱝ ᱠᱚ ᱦᱟᱱᱛᱮ ᱨᱮ ᱧᱮᱞ ᱛᱟᱵᱚᱱ᱾ ᱟᱨ ᱟᱞᱚᱯᱮ ᱞᱟᱹᱭᱟ, ᱮᱛᱚ ᱜᱮ ᱞᱟᱸᱜᱟ ᱵᱩᱡᱷᱟᱹᱜ ᱠᱟᱱᱟ᱾ ᱛᱚ ᱱᱚᱜᱼᱚᱭ ᱥᱳᱱᱟ ᱫᱚ ᱚᱞᱨᱮᱰᱤ ᱡᱟᱹᱯᱤᱫ ᱦᱩᱭ ᱠᱟᱭ, ᱟᱨ ᱦᱟᱱᱛᱮ ᱨᱮ ᱢᱟᱹᱭ ᱢᱮᱱᱟᱭ ᱜᱮᱭᱟ, ᱟᱨ ᱵᱮᱰ ᱨᱮᱱᱟᱜ ᱚᱵᱚᱥᱛᱷᱟ ᱧᱮᱞ ᱛᱟᱵᱚᱱ ᱯᱮ, ᱪᱮᱫᱠᱟ ᱚᱵᱚᱥᱛᱷᱟ, ᱢᱟᱱᱮ ᱵᱮᱰ ᱦᱚᱸ ᱟᱹᱣᱨᱤ ᱴᱷᱤᱠ ᱢᱚᱛᱚ ᱜᱩᱪᱷᱟᱹᱭᱟᱞᱮ᱾ ᱵᱟᱹᱵᱩ, ᱤᱧ, ᱥᱳᱱᱟ ᱡᱟ ᱧᱟᱢ ᱟᱠᱟᱫ ᱞᱮ ᱡᱷᱚᱛᱚ ᱵᱮᱰ ᱨᱮᱜᱮ ᱜᱤᱰᱤ ᱟᱠᱟᱫ ᱞᱮ᱾ ᱟᱨ ᱱᱚᱜᱼᱚᱭ ᱱᱚᱛᱮ ᱨᱮ ᱫᱮᱠᱷᱟᱭᱮᱫ ᱯᱮᱭᱟᱞᱮ ᱱᱟᱦᱟᱜ ᱛᱮᱦᱮᱧᱟᱜ ᱪᱚᱸᱫᱟ ᱪᱮᱫ ᱦᱩᱭᱩᱜ ᱠᱟᱱᱟ᱾ ᱟᱨ ᱱᱚᱜᱼᱚᱭ ᱛᱮᱦᱮᱧᱟᱜ ᱨᱚᱥᱟᱹᱭ, ᱢᱟᱱᱮ ᱨᱟᱸᱫᱷᱩᱱᱤ ᱟᱨᱠᱤ, ᱤᱧ ᱵᱟᱹᱵᱩ᱾ ᱟᱨ ᱱᱚᱜᱼᱚᱭ ᱟᱹᱰᱤ ᱪᱚᱨᱚᱠ ᱱᱚᱰᱮ ᱵᱮᱥᱨᱟᱭ ᱠᱚᱥᱟ ᱠᱚᱥᱟ ᱪᱤᱠᱮᱱ, ᱟᱨ ᱥᱟᱶᱛᱮ ᱪᱮᱫ ᱵᱮᱱᱟᱜᱼᱟ? Fried rice. Fried rice ᱵᱮᱱᱟᱣ ᱦᱩᱭ ᱠᱟᱱᱟ? ᱵᱟᱝ᱾ ᱪᱮᱫ ᱠᱚ ᱵᱮᱱᱟᱣ ᱟᱠᱟᱱ? ᱱᱚᱣᱟ ᱠᱚ ᱢᱮᱱᱟᱜᱼᱟ ᱵᱟᱝ? ᱦᱳᱭ᱾ ᱛᱚ ᱱᱚᱜᱼᱚᱭ ᱯᱷᱨᱟᱭᱤᱰ ᱨᱟᱭᱤᱥ ᱞᱟᱹᱜᱤᱫ ᱡᱷᱚᱛᱚ ᱥᱚᱵᱽᱡᱤ ᱠᱚ ᱵᱷᱟᱡᱟ ᱠᱟᱛᱮ ᱫᱚᱦᱚ ᱟᱠᱟᱫᱟᱭ᱾ ᱟᱨ ᱫᱟᱠᱟ ᱫᱚ ᱵᱮᱱᱟᱣ ᱦᱩᱭ ᱠᱟᱱᱟ ᱥᱮ ᱵᱟᱝᱟ? ᱦᱳᱭ, ᱱᱚᱜᱼᱚᱭ ᱛᱚ ᱫᱟᱠᱟ᱾ ᱫᱮᱠᱷᱤ᱾ ᱳᱦᱳ, ᱱᱚᱰᱮ ᱢᱮᱱᱟᱜᱼᱟ᱾ ᱦᱳᱭ᱾ ᱫᱟᱠᱟ ᱦᱚᱸ ᱵᱮᱱᱟᱣ ᱠᱟᱛᱮ, ᱫᱟᱠᱟ ᱦᱚᱸ ᱨᱮᱰᱤ ᱯᱩᱨᱟᱹ ᱢᱮᱱᱟᱜᱼᱟ᱾ ᱟᱨ ᱱᱚᱱᱛᱮ ᱨᱮ ᱤᱥᱤᱱ ᱪᱟᱹᱞᱩ ᱠᱟᱱᱟ᱾ ᱱᱤᱛᱚᱜ ᱫᱚ ᱱᱚᱣᱟ ᱫᱚ ᱪᱤᱠᱮᱱ ᱠᱚᱥᱟ ᱦᱩᱭ ᱠᱟᱱᱟ᱾ ᱵᱟᱵᱟ, ᱥᱴᱟᱭᱤᱞ ᱛᱮ ᱪᱚᱸᱫᱟ ᱮ ᱧᱮᱞ ᱛᱟᱵᱚᱱ ᱯᱮ ᱥᱮ ᱵᱟᱵᱟ, ᱞᱚᱞᱚ ᱫᱟᱜ ᱫᱩᱞᱮᱜᱼᱟ ᱱᱟ᱾ ᱦᱳᱭ᱾ ᱛᱚ ᱦᱳᱭ, ᱤᱧ ᱜᱮ ᱪᱚᱸᱫᱟ ᱠᱤᱧ᱾ ᱮᱠᱪᱩᱭᱮᱞᱤ ᱱᱩᱭ ᱢᱟᱱᱮ ᱛᱟᱦᱮᱸ ᱜᱮ ᱵᱟᱭ ᱛᱟᱦᱮᱱ ᱠᱟᱱᱟᱭ᱾ ᱟᱨ ᱢᱟ ᱦᱚᱸ ᱞᱟᱸᱜᱟ ᱪᱟᱵᱟ ᱠᱟᱱᱟ, ᱢᱟ ᱫᱚ ᱡᱟᱹᱯᱤᱫ ᱟᱠᱟᱭ᱾ ᱟᱨ ᱥᱳᱱᱟ ᱦᱚᱸ ᱞᱟᱸᱜᱟ ᱪᱟᱵᱟ ᱠᱟᱱᱟ, ᱩᱱᱤ ᱦᱚᱸ ᱡᱟᱹᱯᱤᱫ ᱟᱠᱟᱭ᱾ ᱟᱨ ᱡᱚᱢ ᱦᱚᱲ ᱢᱟ ᱱᱩᱭ ᱜᱮ᱾ ᱚᱠᱚᱭ ᱯᱷᱩᱰᱤ ᱦᱚᱲ ᱛᱟᱦᱮᱱᱟ, ᱩᱱᱤ ᱴᱷᱤᱠ ᱪᱷᱩᱴᱟᱹᱜᱼᱟᱭ᱾ ᱟᱨ ᱡᱟᱦᱟᱸᱭ ᱪᱷᱩᱴᱟᱹᱣᱮᱱ ᱵᱟᱝ ᱪᱷᱩᱴᱟᱹᱣᱮᱱ᱾ ᱛᱚ ᱚᱱᱟ ᱠᱷᱟᱹᱛᱤᱨ ᱛᱮ ᱟᱹᱞᱤᱧ ᱵᱟᱱᱟ ᱦᱚᱲ ᱜᱮ ᱯᱷᱩᱰᱤ ᱦᱚᱲ, ᱟᱹᱞᱤᱧ ᱵᱟᱱᱟ ᱦᱚᱲ ᱜᱮ ᱪᱷᱩᱴᱟᱹᱣ ᱠᱟᱱᱟᱞᱤᱧ᱾ ᱟᱨ ᱡᱷᱚᱛᱚ ᱦᱚᱲ ᱠᱚᱜᱮ ᱚᱞᱨᱮᱰᱤ ᱰᱮᱢᱮᱡᱽ ᱪᱟᱵᱟ ᱟᱠᱟᱱᱟ ᱠᱚ᱾ ᱛᱚ ᱴᱷᱤᱠ ᱜᱮᱭᱟ, ᱮᱠᱮᱵᱟᱨᱮ ᱤᱥᱤᱱ ᱵᱟᱥᱟᱝ ᱠᱚᱢᱯᱞᱤᱴ ᱦᱩᱭ ᱯᱚᱨᱮ ᱛᱟᱨᱯᱚᱨ ᱫᱮᱠᱷᱟᱭ ᱯᱮᱭᱟᱞᱮ ᱱᱟᱦᱟᱜ᱾ ᱱᱩᱭ ᱜᱮ ᱠᱩᱞᱤᱭᱮᱭᱟᱵᱚᱱ ᱪᱮᱫᱠᱟ ᱦᱩᱭ ᱟᱠᱟᱱᱟ᱾ ᱞᱟᱹᱭ ᱢᱮ᱾ ᱦᱮᱸ? রান্না আমি করলাম। ᱮ ᱦᱮ, ᱟᱡ ᱜᱮ ᱵᱮᱱᱟᱣ ᱟᱠᱟᱫᱟ᱾ ᱤᱧ ᱫᱚ ᱡᱟᱹᱯᱤᱫ ᱞᱤᱧ ᱛᱚ ᱵᱟᱝ ᱵᱟᱲᱟᱭᱤᱧ᱾ ᱛᱚ ᱟᱢ ᱞᱟᱹᱭ ᱢᱮ ᱪᱮᱫᱠᱟ ᱦᱩᱭ ᱟᱠᱟᱱᱟ? ᱪᱮᱫ ᱞᱮᱠᱟ ᱦᱩᱭ ᱠᱟᱱᱟ ᱞᱟᱹᱭ ᱢᱮ᱾ ᱱᱤᱭᱟᱹ ᱵᱚᱦᱚᱜ ᱰᱚᱵᱚᱜ ᱠᱟᱜ ᱢᱮ᱾ ᱦᱳᱭ᱾ ᱛᱚ ᱦᱳᱭ, ᱠᱟᱹᱴᱤᱡ ᱪᱩᱞᱩᱝ ᱡᱚᱢ ᱞᱮᱜᱮ ᱞᱮ᱾ ᱦᱟᱱᱛᱮ ᱨᱮᱢᱟ ᱵᱤᱴᱤ ᱡᱟᱹᱯᱤᱫ, ᱢᱟᱱᱮ ᱨᱟᱜ ᱠᱮᱫ ᱛᱚ ᱥᱟᱜᱮ ᱵᱟᱭ ᱪᱚᱸᱫᱟ ᱛᱟᱞᱮᱭᱟᱭ᱾ ᱵᱟᱹᱵᱩ ᱜᱮ ᱪᱚᱸᱫᱟ ᱟᱠᱟᱫ ᱥᱮ ᱪᱮᱫ ᱟᱸᱡᱚᱢ ᱠᱮᱫ ᱤᱧ᱾ ᱛᱟᱦᱞᱮ ᱤᱧ ᱪᱚ ᱡᱚᱢ ᱠᱟᱛᱮ ᱪᱟᱠᱷᱟ ᱞᱟᱹᱜᱤᱫ᱾ ᱮᱠᱫᱚᱢ᱾ ᱮᱛᱚ ᱵᱚᱫᱢᱟᱥᱤ ᱠᱟᱱᱟ ᱡᱮ ᱥᱟᱱᱫᱤ ᱫᱚ ᱡᱚᱢ ᱦᱚᱸ ᱵᱟᱭ ᱡᱚᱢ ᱦᱚᱪᱚᱧ ᱠᱟᱱᱟ᱾ ᱢᱟᱱᱮ ᱠᱚᱰᱷᱟ ᱥᱟᱵᱟᱭ ᱩᱱᱤ, ᱯᱩᱨᱟᱹ ᱠᱚᱰᱷᱟ ᱵᱷᱤᱛᱤᱨ ᱨᱮ ᱵᱚᱞᱚᱱᱟ᱾ ᱟᱢ ᱴᱷᱮᱱ ᱠᱷᱚᱱ ᱠᱚᱰᱷᱟ ᱥᱮᱬᱟ ᱜᱮᱭᱟ᱾ ᱦᱮᱸ᱾ ᱞᱩᱣᱟ ᱯᱮᱭᱟᱭ ᱛᱚ, ᱡᱩᱴᱤᱡ ᱠᱚ ᱛᱚ᱾ ᱢᱟᱱᱮ ᱠᱟᱹᱢᱤ ᱥᱟᱱᱟᱭ ᱠᱟᱱᱟ, ᱛᱟᱭ ᱛᱚ? ᱠᱟᱹᱢᱤᱭᱟᱢ ᱛᱚ? ᱦᱮᱸ, ᱦᱮᱸ᱾ ᱦᱮᱸ᱾ ᱢᱟᱢᱟ, ᱟᱢ ᱪᱚᱸᱫᱟ ᱟᱠᱟᱢ? ᱟᱢ ᱪᱚᱸᱫᱟ ᱟᱠᱟᱢ? ᱳᱦᱳ᱾ ᱪᱚᱸᱫᱟᱭ ᱢᱮ ᱫᱩ᱾ ᱪᱮᱫ ᱱᱚᱝᱠᱟ ᱜᱮ ᱨᱟᱹᱥᱠᱟᱹ ᱢᱮᱱᱟᱜ ᱵᱚᱱᱟ? ᱪᱮᱫ ᱟᱨ ᱨᱟᱹᱥᱠᱟᱹᱭᱮᱱᱟ? ᱦᱮᱸ? ᱫᱟᱠᱟ ᱠᱚ ᱪᱚᱸᱫᱟ᱾ ᱫᱟᱠᱟ ᱠᱚ ᱪᱚᱸᱫᱟᱭᱮᱫᱼᱟ᱾ ᱛᱟᱦᱞᱮ ᱠᱟᱞᱠᱮ ᱚᱠᱷᱟᱱᱮ ᱛᱚ ᱡᱚᱢ ᱵᱟᱲᱟ ᱠᱚ ᱦᱩᱭᱱᱟ, ᱡᱷᱚᱛᱚ ᱦᱚᱲᱟᱜ ᱜᱮ ᱡᱚᱢ ᱵᱟᱲᱟ ᱠᱚ ᱦᱩᱭᱱᱟ᱾ ᱡᱚᱢ ᱵᱟᱲᱟ ᱠᱟᱛᱮ ᱱᱤᱛᱚᱜ ᱡᱷᱚᱛᱚ ᱦᱚᱲ ᱯᱩᱨᱟᱹ ᱚᱞᱢᱳᱥᱴ ᱡᱟᱹᱯᱤᱫ ᱞᱟᱹᱜᱤᱫ ᱠᱚ᱾ ᱟᱨ ᱧᱮᱞ ᱫᱟᱲᱮᱭᱟᱜᱼᱟ ᱯᱮ, ᱢᱩᱥᱨᱤ ᱛᱟᱢᱵᱩ ᱠᱷᱟᱸᱪᱟ ᱟᱠᱟᱱᱟ, ᱛᱟᱢᱵᱩ᱾ ᱢᱩᱥᱨᱤ ᱢᱟ ᱵᱟᱝᱟ, ᱦᱟᱱᱛᱮ ᱨᱮ ᱢᱤᱫᱴᱤᱡ, ᱱᱟᱛᱮ ᱨᱮ ᱢᱤᱫᱴᱤᱡ, ᱩᱱᱤ ᱢᱟ ᱟᱨ ᱢᱤᱫ ᱦᱚᱲ ᱦᱮᱱᱟᱝ ᱠᱷᱚᱱ ᱨᱟᱜᱮᱫ ᱛᱟᱦᱮᱱᱮ, ᱡᱮᱢ ᱛᱮᱜᱮ ᱠᱷᱟᱹᱞᱤ ᱡᱟᱥᱴ ᱟᱡ ᱟᱭᱳ ᱥᱩᱨ ᱛᱮ ᱪᱟᱞᱟᱣ ᱟᱠᱟᱱᱟ, ᱯᱟᱣᱟᱨ ᱵᱟᱲᱦᱟᱣ ᱜᱚᱫ ᱟᱠᱟᱱ ᱛᱟᱭᱟ᱾ ᱢᱟ, ᱢᱟᱢᱟ, ᱦᱮᱸ, ᱥᱟᱹᱜᱩᱱ ᱧᱤᱫᱟᱹ, ᱥᱟᱹᱜᱩᱱ ᱧᱤᱫᱟᱹ᱾ ᱟᱢᱟ, ᱟᱢᱟ? ᱥᱟᱹᱜᱩᱱ ᱧᱤᱫᱟᱹ᱾ ᱟᱨ ᱫᱟᱲᱮ ᱚᱠᱚᱭ ᱦᱚᱸ ᱵᱟᱹᱪᱩᱜ᱾ ᱛᱚ ᱢᱤᱫᱴᱤᱡ ᱦᱩᱰᱤᱧ ᱥᱟ ᱵᱞᱚᱜ ᱛᱟᱦᱮᱸ ᱞᱮᱱᱟ᱾ ᱯᱷᱟᱭᱱᱟᱞᱤ ᱟᱞᱮ ᱨᱩᱣᱟᱹᱲ ᱦᱮᱡ ᱮᱱᱟᱞᱮ᱾ ᱟᱥᱟᱭᱤᱧ ᱵᱷᱤᱰᱤᱭᱳ ᱠᱩᱥᱤᱭᱟᱜ ᱯᱮ, ᱟᱨ ᱚᱠᱚᱭ ᱠᱚ ᱯᱮ ᱢᱟᱨᱮ ᱵᱷᱤᱰᱤᱭᱳ ᱠᱚ ᱵᱟᱯᱮ ᱧᱮᱞ ᱟᱠᱟᱜᱼᱟ, ᱪᱟᱞᱟᱣ ᱠᱟᱛᱮ ᱧᱮᱞ ᱛᱟᱵᱚᱱ ᱯᱮ᱾ ᱛᱚ ᱫᱮᱠᱷᱟ ᱵᱚᱱ ᱱᱟ ᱱᱮᱠᱥᱴ ᱵᱷᱤᱰᱤᱭᱳ ᱨᱮ᱾ ᱛᱟᱵ ᱛᱟᱠ ᱦᱟᱢ ᱨᱮᱦᱛᱮ ᱦᱮᱸ, ᱴᱟᱴᱟ, ᱵᱟᱭ ᱵᱟᱭ, ᱥᱟᱹᱜᱩᱱ ᱧᱤᱫᱟᱹ ᱡᱚᱛᱚ ᱠᱚᱜᱮ᱾ ᱟᱥᱟᱭᱤᱧ ᱵᱮᱥ ᱨᱮ ᱛᱟᱦᱮᱸ ᱠᱚᱜᱼᱟ ᱯᱮ᱾ ᱟᱯᱮ ᱠᱚᱣᱟᱜ ᱱᱚᱝᱠᱟ ᱜᱮ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱵᱟᱭ ᱵᱟᱭ᱾